ᱡᱚᱦᱚᱱ ᱥᱚᱫᱚᱨ ᱫᱚᱥᱟᱨ ᱦᱟᱹᱴᱤᱧ᱾ ᱮᱯᱷᱮᱥᱚᱥ ᱞᱟᱹᱜᱤᱫ ᱥᱚᱢᱵᱟᱫ᱾ ᱮᱯᱷᱮᱥᱚᱥ ᱨᱮᱭᱟᱜ ᱢᱟᱱᱰᱮᱨ ᱨᱮᱱ ᱫᱩᱛ ᱚᱞᱟᱭ ᱢᱮ᱾ ᱱᱚᱣᱟ ᱠᱚᱭ ᱢᱮᱱᱮᱫᱟ ᱩᱱᱤ ᱫᱚ, ᱚᱱᱮ ᱩᱱᱤ ᱩᱱᱠᱩ ᱮᱭᱟᱭ ᱤᱯᱤᱞ ᱠᱚ ᱟᱡ ᱟᱜ ᱡᱚᱡᱚᱢ ᱛᱤ ᱨᱮᱭᱮ ᱥᱟᱵ ᱠᱟᱫ ᱠᱚ᱾ ᱚᱱᱮ ᱩᱱᱤ ᱚᱱᱟ ᱠᱚ ᱮᱭᱟᱭ ᱥᱚᱱᱟ ᱫᱤᱭᱟᱹᱲᱟ ᱠᱚ ᱛᱟᱞᱟ ᱨᱮᱭᱮ ᱛᱟᱲᱟᱢᱮᱫ᱾ ᱵᱟᱰᱟᱭ ᱜᱤᱭᱟᱹᱧ ᱟᱢᱟᱜ ᱠᱟᱹᱢᱤ ᱠᱚ ᱟᱨ ᱟᱢᱟᱜ ᱢᱮᱦᱱᱚᱛ ᱟᱨ ᱥᱚᱵᱚᱨᱤ ᱫᱚ, ᱟᱨ ᱱᱤᱭᱟᱹ ᱦᱚᱸ ᱵᱟᱝᱢᱟ ᱵᱟᱹᱲᱤᱡ ᱦᱚᱲ ᱠᱚ ᱵᱟᱢ ᱧᱮᱞ ᱥᱟᱦᱟᱣ ᱫᱟᱲᱮᱭᱟᱠᱚ ᱠᱟᱱᱟ, ᱟᱨ ᱟᱯᱱᱟᱨ ᱛᱮ ᱟᱯᱚᱥᱛᱚᱞ ᱧᱩᱢᱩᱜᱚᱜ ᱠᱟᱱ ᱠᱚ ᱟᱨ ᱵᱟᱝ ᱠᱟᱱ ᱠᱚᱢ ᱵᱤᱰᱟᱹᱣ ᱟᱠᱟᱫ ᱠᱚᱣᱟ, ᱟᱨ ᱮᱲᱮ ᱠᱚ ᱠᱟᱱᱟ ᱠᱚ ᱢᱮᱱᱛᱮᱢ ᱧᱟᱢ ᱛᱩᱫ ᱟᱠᱟᱫ ᱠᱚᱣᱟ᱾ ᱥᱚᱢᱵᱚᱨᱤ ᱢᱮᱱᱟᱜ ᱛᱟᱢᱟ, ᱤᱧᱟᱹᱜ ᱧᱩᱛᱩᱢ ᱠᱷᱟᱹᱛᱤᱨ ᱛᱮᱢ ᱥᱟᱦᱟᱣ ᱠᱮᱫᱟ ᱟᱨ ᱵᱟᱢ ᱟᱞᱟᱣ ᱟᱠᱟᱱᱟ᱾ ᱢᱮᱱᱠᱷᱟᱱ ᱟᱢ ᱩᱯᱚᱨ ᱛᱮ ᱱᱚᱣᱟ ᱢᱮᱱᱟᱜ ᱛᱤᱧᱟᱹ, ᱢᱮᱛᱟᱜ ᱢᱮ, ᱟᱢᱟᱜ ᱯᱟᱹᱦᱤᱞ ᱫᱩᱞᱟᱹᱲ ᱫᱚᱢ ᱵᱟᱹᱜᱤ ᱟᱠᱟᱫᱟ᱾ ᱚᱱᱟᱛᱮ ᱫᱤᱥᱟᱹᱭ ᱢᱮ, ᱚᱠᱟ ᱠᱷᱚᱱᱮᱢ ᱧᱩᱨ ᱟᱠᱟᱱ, ᱟᱨ ᱢᱚᱱ ᱟᱹᱪᱩᱨ ᱛᱟᱢ, ᱟᱨ ᱯᱟᱹᱦᱤᱞᱟᱜ ᱠᱚ ᱠᱟᱹᱢᱤ ᱢᱮ, ᱵᱟᱝᱠᱷᱟᱱ ᱟᱢ ᱴᱷᱮᱱᱤᱧ ᱦᱤᱡᱩᱜ ᱠᱟᱱᱟ, ᱟᱨ ᱟᱢᱟᱜ ᱫᱤᱭᱟᱹᱲᱟ ᱫᱚ ᱚᱱᱟ ᱨᱮᱭᱟᱜ ᱴᱷᱟᱹᱭ ᱠᱷᱚᱱᱤᱧ ᱚᱪᱚᱜᱟ, ᱢᱚᱱ ᱵᱟᱢ ᱟᱹᱪᱩᱨ ᱞᱮᱛᱟᱢ ᱠᱷᱟᱱ᱾ ᱮᱱ ᱨᱮᱦᱚᱸ ᱱᱤᱭᱟᱹ ᱫᱚ ᱢᱮᱱᱟᱜ ᱛᱟᱢᱟ, ᱵᱟᱝᱢᱟ ᱱᱤᱠᱚᱞᱟᱭ ᱛᱮᱠᱚ ᱨᱮᱭᱟᱜ ᱠᱟᱹᱢᱤ ᱠᱚᱢ ᱠᱩᱨᱩᱫᱟᱜ ᱠᱟᱱᱟ, ᱚᱱᱮ ᱚᱱᱟ ᱠᱚ ᱤᱧ ᱦᱚᱸᱧ ᱠᱩᱨᱩᱫᱟᱜ ᱠᱟᱱ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣ ᱫᱚ ᱢᱟᱱᱰᱮᱨ ᱨᱮᱱ ᱠᱚ ᱪᱮᱫ ᱮ ᱢᱮᱛᱟ ᱠᱚ ᱠᱟᱱᱟ᱾ ᱡᱤᱛᱟᱹᱣᱤᱡ ᱫᱚᱧ ᱮᱢᱟᱭᱟ ᱡᱤᱭᱚᱱ ᱨᱮᱭᱟᱜ ᱫᱟᱨᱮ ᱨᱮᱭᱟᱜ ᱡᱚ ᱡᱚᱢ, ᱚᱱᱮ ᱚᱱᱟ ᱤᱥᱚᱨᱟᱜ ᱯᱟᱨᱟᱫᱮᱥ ᱨᱮ ᱢᱮᱱᱟᱜ᱾ ᱥᱟᱢᱩᱨᱱᱟ ᱞᱟᱹᱜᱤᱫ ᱥᱚᱢᱵᱟᱫ᱾ ᱟᱨ ᱥᱟᱢᱩᱨᱱᱟ ᱨᱮᱭᱟᱜ ᱢᱟᱱᱰᱮᱨ ᱨᱮᱱ ᱫᱩᱛ ᱚᱞᱟᱭ ᱢᱮ᱾ ᱱᱚᱣᱟ ᱠᱚᱭ ᱢᱮᱱᱮᱫᱟ ᱯᱟᱹᱦᱤᱞᱤᱡ ᱟᱨ ᱢᱩᱪᱟᱹᱫᱤᱡ ᱫᱚ, ᱚᱱᱮ ᱩᱱᱤᱭᱮ ᱜᱚᱡ ᱞᱮᱱ ᱟᱨᱮ ᱡᱤᱣᱮᱫ ᱮᱱ᱾ ᱵᱟᱰᱟᱭ ᱜᱤᱭᱟᱹᱧ ᱟᱢᱟᱜ ᱥᱟᱱᱛᱷᱟᱣ ᱟᱨ ᱨᱮᱸᱜᱮᱡ, ᱢᱮᱱᱠᱷᱟᱱᱮᱢ ᱠᱤᱥᱟᱹᱬ ᱜᱮᱭᱟ᱾ ᱟᱨ ᱩᱱᱠᱩᱣᱟᱜ ᱦᱮᱱᱚᱥᱛᱟ ᱫᱚ, ᱚᱱᱮ ᱩᱱᱠᱩ ᱠᱚ ᱢᱮᱱᱮᱫ ᱡᱤᱦᱩᱫᱤ ᱠᱚ ᱠᱟᱱᱟ ᱠᱚ ᱢᱮᱱᱛᱮ, ᱟᱨ ᱠᱚ ᱵᱟᱝ ᱠᱟᱱᱟ, ᱵᱤᱪᱠᱚᱢ ᱥᱚᱭᱛᱟᱱᱟᱜ ᱥᱩᱱᱟᱹᱜᱚᱜ ᱠᱟᱱᱟ ᱠᱚ᱾ ᱟᱢᱮᱢ ᱥᱟᱶ ᱞᱟᱹᱜᱤᱫᱚᱜ ᱠᱟᱱᱟ ᱠᱚ ᱫᱚ ᱟᱞᱚᱢ ᱵᱚᱛᱚᱨᱟᱜᱼᱟ᱾ ᱧᱮᱞ ᱢᱮ, ᱥᱚᱭᱛᱟᱱ ᱫᱚ ᱟᱯᱮ ᱢᱩᱫᱽ ᱨᱮᱱ ᱟᱫᱚᱢ ᱟᱫᱚᱢ ᱠᱚ ᱦᱟᱡᱚᱛ ᱨᱮ ᱠᱷᱟᱫᱽᱞᱮ ᱯᱮ ᱞᱟᱹᱜᱤᱫ, ᱡᱮᱢᱚᱱ ᱯᱮ ᱵᱤᱰᱟᱹᱣ ᱚᱪᱚᱜ ᱟᱨ 10 ᱢᱟᱦᱟ ᱥᱟᱱᱛᱷᱟᱣ ᱯᱮ ᱧᱟᱢᱟ᱾ ᱜᱩᱡᱩᱜ ᱦᱟᱹᱵᱤᱡ ᱯᱟᱹᱛᱭᱟᱹᱨ ᱜᱮ ᱛᱟᱦᱮᱱ ᱢᱮ, ᱟᱫᱚ ᱡᱤᱭᱚᱱ ᱨᱮᱭᱟᱜ ᱡᱤᱴ ᱴᱩᱯᱨᱤᱧ ᱮᱢᱟᱢᱟ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣ ᱫᱚ ᱢᱟᱱᱰᱮᱨ ᱨᱮᱱ ᱠᱚ ᱪᱮᱫ ᱮ ᱢᱮᱛᱟ ᱠᱚ ᱠᱟᱱᱟ᱾ ᱡᱤᱛᱟᱹᱣᱤᱡ ᱫᱚ ᱫᱚᱥᱟᱨ ᱜᱩᱡᱩᱜ ᱛᱮ ᱚᱦᱚᱭ ᱦᱟᱹᱱ ᱞᱮᱱᱟ᱾ ᱯᱮᱨᱜᱟᱢᱚᱢ ᱞᱟᱹᱜᱤᱫ ᱥᱚᱢᱵᱟᱫ᱾ ᱟᱨ ᱯᱮᱨᱜᱟᱢᱚᱢ ᱨᱮᱭᱟᱜ ᱢᱟᱱᱰᱮ ᱨᱮᱱ ᱫᱩᱛ ᱚᱞᱟᱭ ᱢᱮ, ᱱᱚᱣᱟ ᱠᱚᱭ ᱢᱮᱱᱮᱫᱟ ᱩᱱᱤ ᱫᱚ, ᱚᱱᱮ ᱩᱱᱤ ᱫᱮᱱᱮ ᱵᱟᱱᱟᱨ ᱫᱷᱟᱨᱟᱱᱟᱜ ᱞᱟᱥᱮᱨ ᱛᱟᱨᱣᱟᱲᱤ ᱢᱮᱱᱟᱜ ᱛᱟᱭ᱾ ᱵᱟᱰᱟᱭ ᱜᱤᱭᱟᱹᱧ ᱚᱠᱟᱨᱮᱢ ᱛᱟᱦᱮᱱ ᱠᱟᱱ ᱫᱚ, ᱚᱸᱰᱮ ᱜᱮ ᱚᱠᱟᱨᱮ ᱥᱚᱭᱛᱟᱱᱟᱜ ᱥᱤᱝᱦᱟᱥᱚᱱ ᱢᱮᱱᱟᱜ, ᱤᱧᱟᱜ ᱧᱩᱛᱩᱢᱮᱢ ᱥᱟᱵ ᱨᱟᱦᱟᱣ ᱠᱟᱣᱱᱟ, ᱟᱨ ᱤᱧ ᱨᱮ ᱵᱤᱥᱣᱟᱹᱥ ᱫᱚ ᱵᱟᱢ ᱵᱟᱝ ᱞᱟᱜᱼᱟ᱾ ᱮᱱᱴᱤᱯᱟᱥ ᱤᱧ ᱨᱮᱱ ᱜᱚᱦᱟ, ᱤᱧ ᱨᱮᱱ ᱯᱟᱹᱛᱭᱟᱹᱨᱤ ᱨᱮᱭᱟᱜ ᱫᱤᱱ ᱠᱚᱨᱮ ᱦᱚᱸ, ᱚᱱᱮ ᱩᱱᱤ ᱟᱯᱮ ᱛᱟᱞᱟ ᱨᱮᱭᱮ ᱜᱚᱡ ᱚᱪᱚᱭᱮᱱ, ᱥᱚᱭᱛᱟᱱᱮ ᱛᱟᱦᱮᱱ ᱠᱟᱱ ᱴᱷᱮᱱ ᱜᱮ᱾ ᱮᱱᱦᱚᱸ ᱟᱢ ᱩᱯᱚᱨ ᱛᱮ ᱛᱷᱚᱲᱟ ᱛᱷᱩᱲᱤ ᱢᱮᱱᱟᱜ ᱛᱤᱧᱟᱹ᱾ ᱢᱮᱛᱟᱜ ᱢᱮ, ᱚᱸᱰᱮ ᱟᱫᱚᱢ ᱟᱫᱚᱢ ᱠᱚ ᱢᱮᱱᱟᱜ ᱠᱚᱛᱟᱢᱟ, ᱚᱠᱚᱭ ᱵᱟᱞᱟᱢ ᱨᱮᱭᱟᱜ ᱥᱤᱠᱷᱱᱟᱹᱛ ᱠᱚ ᱥᱟᱵ ᱫᱚᱦᱚ ᱟᱠᱟᱫ᱾ ᱚᱱᱮ ᱩᱱᱤ ᱵᱟᱞᱟᱠᱮ ᱪᱮᱫ ᱟᱫᱮ ᱤᱥᱨᱟᱭᱮᱞ ᱦᱚᱯᱚᱱ ᱠᱚ ᱥᱟᱢᱟᱝ ᱨᱮ ᱢᱤᱫᱴᱮᱱ ᱛᱟᱹᱠᱤᱡ ᱫᱚᱦᱚ, ᱢᱮᱛᱟᱜ ᱢᱮ, ᱵᱚᱸᱜᱟ ᱥᱟᱢᱟᱝᱟᱜ ᱠᱚ ᱡᱚᱡᱚᱢ ᱟᱨ ᱞᱳᱴ ᱜᱷᱩᱴᱤ᱾ ᱚᱱᱠᱟ ᱜᱮ ᱟᱢ ᱦᱚᱸ ᱟᱫᱚᱢ ᱟᱫᱚᱢ ᱠᱚ ᱢᱮᱱᱟᱜ ᱠᱚᱛᱟᱢᱟ, ᱚᱠᱚᱭ ᱚᱱᱟ ᱞᱮᱠᱟ ᱜᱮ ᱱᱤᱠᱚᱞᱟᱭ ᱛᱮᱠᱚ ᱨᱮᱭᱟᱜ ᱥᱤᱠᱷᱱᱟᱹᱛ ᱠᱚ ᱥᱟᱵ ᱫᱚᱦᱚ ᱟᱠᱟᱫ᱾ ᱟᱫᱚ ᱢᱚᱱ ᱟᱹᱪᱩᱨ ᱛᱟᱢ, ᱵᱟᱝᱠᱷᱟᱱ ᱦᱟᱹᱠᱩ ᱯᱟᱹᱠᱩ ᱟᱢ ᱴᱷᱮᱱ ᱤᱧ ᱦᱤᱡᱩᱜ ᱠᱟᱱᱟ, ᱟᱨ ᱤᱧᱟᱜ ᱢᱚᱪᱟ ᱨᱮᱭᱟᱜ ᱛᱟᱨᱣᱟᱲᱮ ᱛᱮ ᱩᱱᱠᱩ ᱛᱩᱞᱩᱡ ᱤᱧ ᱞᱟᱹᱲᱦᱟᱹᱭᱟ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ᱾ ᱡᱤᱣ ᱫᱚ ᱢᱟᱱᱰᱮ ᱨᱮᱱ ᱠᱚ ᱪᱮᱫ ᱮ ᱢᱮᱛᱟ ᱠᱚ ᱠᱟᱱᱟ᱾ ᱡᱤᱛᱟᱹᱣᱤᱡ ᱫᱚ ᱩᱠᱩᱣᱟᱠᱟᱫ ᱢᱟᱱᱟ ᱨᱮᱭᱟᱜ ᱤᱧ ᱮᱢᱟᱭᱟ, ᱟᱨ ᱢᱤᱫᱴᱮᱡ ᱯᱩᱸᱰ ᱫᱷᱤᱨᱤᱧ ᱮᱢᱟᱭᱟ, ᱟᱨ ᱚᱱᱟ ᱫᱷᱤᱨᱤ ᱨᱮ ᱚᱞᱟᱠᱟᱫ ᱢᱤᱫᱴᱮᱱ ᱱᱟᱣᱟ ᱧᱩᱛᱩᱢ, ᱚᱠᱟᱴᱟᱜ ᱚᱱᱟ ᱦᱟᱛᱟᱣᱤᱡ ᱪᱷᱟᱰᱟ ᱚᱠᱚᱭ ᱦᱚᱸ ᱵᱟᱠᱚ ᱵᱟᱰᱟᱭ᱾ ᱛᱷᱩᱣᱟᱛᱤᱨᱟ ᱞᱟᱹᱜᱤᱫ ᱥᱚᱢᱵᱟᱫ᱾ ᱟᱨ ᱛᱷᱩᱣᱟᱛᱤᱨᱟ ᱨᱮᱭᱟᱜ ᱢᱟᱱᱰᱮ ᱨᱮᱱ ᱫᱩᱛ ᱚᱞᱟᱭ ᱢᱮ, ᱱᱚᱣᱟ ᱠᱚᱭ ᱢᱮᱱᱮᱫᱟ ᱤᱥᱥᱚᱨ ᱨᱮᱱ ᱦᱚᱯᱚᱱ ᱫᱚ, ᱚᱱᱮ ᱩᱱᱤᱭᱟᱜ ᱫᱚ ᱥᱮᱸᱜᱮᱞ ᱞᱮᱯ ᱞᱮᱠᱟ ᱢᱮᱫ ᱢᱮᱱᱟᱜ ᱛᱟᱭ, ᱟᱨ ᱡᱟᱸᱜᱟ ᱫᱚ ᱡᱷᱟᱞᱠᱟᱣ ᱟᱠᱟᱫ ᱯᱤᱛᱟᱹᱞ ᱞᱮᱠᱟ᱾ ᱵᱟᱰᱟᱭ ᱜᱤᱭᱟᱹᱧ ᱟᱢᱟᱜ ᱠᱟᱹᱢᱤ ᱠᱚ, ᱟᱨ ᱟᱢᱟᱜ ᱫᱩᱞᱟᱹᱲ, ᱟᱨ ᱵᱤᱥᱣᱟᱹᱥ, ᱟᱨ ᱥᱟᱵ ᱫᱟᱫᱟᱵ, ᱟᱨ ᱥᱚᱵᱚᱨᱤ ᱫᱚ, ᱟᱨ ᱟᱢᱟᱜ ᱥᱮᱥ ᱠᱟᱹᱢᱤ ᱠᱚ ᱫᱚ ᱯᱟᱹᱦᱤᱞᱟᱜ ᱠᱚ ᱠᱷᱚᱱ ᱰᱷᱮᱨ ᱜᱮᱛᱟᱢᱟ ᱢᱮᱱᱛᱮ᱾ ᱮᱱᱦᱚᱸ ᱟᱢ ᱩᱯᱚᱨ ᱛᱮ ᱱᱤᱭᱟᱹ ᱢᱮᱱᱟᱜ ᱛᱤᱧᱟᱹ, ᱵᱟᱝᱢᱟ ᱩᱱᱤ ᱢᱟᱹᱡᱤᱣ ᱡᱮᱥᱮᱵᱮᱞ ᱟᱢ ᱛᱟᱦᱮᱸ ᱚᱪᱚᱣᱟᱭ ᱠᱟᱱᱟ᱾ ᱚᱱᱮ ᱩᱱᱤ ᱟᱡ ᱫᱚ ᱱᱟᱹᱵᱤ ᱢᱟᱹᱡᱤᱣᱮ ᱢᱮᱱᱚᱜᱚᱜ ᱠᱟᱱ, ᱟᱨ ᱤᱧ ᱨᱮᱱ ᱜᱚᱞᱟᱢ ᱠᱚ ᱞᱟᱹᱴᱜᱷᱟᱹᱴᱤ ᱟᱨ ᱵᱚᱸᱜᱟ ᱥᱟᱢᱟᱝᱟᱜ ᱡᱚᱡᱚᱢᱮ ᱪᱮᱫ ᱟᱠᱚ ᱠᱟᱱᱛᱮᱭᱮ ᱵᱩᱞᱟᱹᱣᱮᱫ ᱠᱚ, ᱟᱨ ᱢᱚᱱᱮᱭᱮ ᱟᱹᱪᱩᱨ ᱛᱟᱭᱟ ᱢᱮᱱᱛᱮ ᱚᱠᱛᱮ ᱤᱧ ᱮᱢᱟᱫᱮᱭᱟ, ᱟᱨ ᱟᱡᱟᱜ ᱞᱩᱴᱜᱷᱩᱴᱤ ᱠᱷᱚᱱ ᱢᱚᱱ ᱟᱹᱪᱩᱨ ᱛᱟᱭ ᱫᱚ ᱵᱟᱝ ᱥᱟᱱᱟᱭᱮᱫᱮ ᱠᱟᱱᱟ᱾ ᱧᱮᱞ ᱢᱮ, ᱩᱱᱤ ᱫᱚ ᱯᱟᱨᱠᱚᱢ ᱨᱮᱧ ᱡᱟᱲᱟᱣᱮᱭᱟ᱾ ᱩᱱᱤ ᱛᱩᱞᱩᱡ ᱞᱩᱴᱜᱷᱩᱴᱤ ᱠᱚ ᱫᱚ ᱢᱟᱨᱟᱝ ᱥᱟᱱᱛᱷᱟᱣ ᱨᱮᱧ ᱠᱷᱟᱫᱽᱞᱮ ᱠᱚᱣᱟ, ᱩᱱᱤᱭᱟᱜ ᱠᱟᱹᱢᱤ ᱠᱚ ᱠᱷᱚᱱ ᱢᱚᱱ ᱵᱟᱠᱚ ᱟᱹᱪᱩᱨ ᱞᱮᱛᱟ ᱠᱚ ᱠᱷᱟᱱ᱾ ᱟᱨ ᱩᱱᱤ ᱨᱮᱱ ᱜᱤᱫᱽᱨᱟᱹ ᱠᱚ ᱫᱚ ᱢᱚᱨᱚᱱ ᱛᱮᱧ ᱜᱚᱡ ᱠᱚᱣᱟ᱾ ᱟᱨ ᱡᱚᱛᱚ ᱢᱟᱱᱰᱮᱨ ᱠᱚᱨᱮᱱ ᱠᱚ ᱫᱚᱠᱚ ᱵᱟᱰᱟᱭ ᱩᱨᱩᱢᱟ, ᱵᱟᱝᱢᱟ ᱤᱧ ᱠᱟᱱ ᱜᱮᱭᱟᱹᱧ ᱢᱚᱱ ᱚᱱᱛᱚᱨ ᱠᱚ ᱰᱩᱸᱰᱟᱹᱣᱤᱡ ᱫᱚ, ᱟᱨ ᱢᱤᱫ ᱠᱮ ᱢᱤᱫ ᱦᱚᱲ ᱟᱯᱮ ᱟᱯᱮᱭᱟᱜ ᱠᱟᱹᱢᱤ ᱠᱚ ᱞᱮᱠᱟᱧ ᱮᱢᱟ ᱯᱮᱭᱟ᱾ ᱢᱮᱱᱠᱷᱟᱱ ᱟᱯᱮ ᱢᱮᱛᱟᱜ ᱢᱮ ᱛᱷᱟᱹᱣᱛᱷᱤᱨᱟᱹ ᱨᱮᱱ ᱥᱟᱨᱮᱡ ᱠᱚ, ᱚᱠᱚᱭ ᱚᱱᱟ ᱥᱤᱠᱷᱱᱟᱹᱛ ᱵᱟᱹᱱᱩᱜ ᱛᱟᱯᱮ, ᱟᱯᱮ ᱚᱱᱮ ᱩᱱᱠᱩ ᱠᱚ ᱢᱮᱱᱮᱫ ᱞᱮᱠᱟ ᱥᱚᱭᱛᱟᱱᱟᱜ ᱠᱷᱟᱸᱫᱽᱨᱤᱭᱟᱜ ᱠᱚ ᱵᱟᱯᱮ ᱵᱟᱰᱟᱭ ᱟᱠᱟᱫ, ᱟᱯᱮᱧ ᱢᱮᱛᱟᱯᱮ ᱠᱟᱱᱟ, ᱟᱯᱮ ᱫᱚ ᱮᱴᱟᱜ ᱵᱚᱡᱷᱟ ᱵᱟᱹᱧ ᱞᱟᱫᱮᱭᱟᱯᱮᱭᱟ᱾ ᱮᱱ ᱨᱮᱦᱚᱸ ᱚᱠᱟᱴᱟᱜ ᱢᱮᱱᱟᱜ ᱛᱟᱯᱮ, ᱚᱱᱟ ᱫᱚ ᱥᱟᱵ ᱴᱟᱨᱦᱟᱣ ᱟᱠᱟᱭ ᱛᱟᱦᱮᱱ ᱯᱮ, ᱟᱹᱣᱨᱤᱧ ᱦᱤᱡᱩᱜ ᱦᱟᱹᱵᱤᱡ᱾ ᱡᱤᱛᱟᱹᱣᱤᱡ ᱟᱨ ᱢᱩᱪᱟᱹᱫ ᱦᱟᱹᱵᱤᱡ ᱤᱧᱟᱹᱜ ᱠᱟᱹᱢᱤ ᱠᱚ ᱡᱚᱜᱟᱣ ᱫᱚᱦᱚᱭᱤᱡ ᱫᱚ ᱡᱟᱹᱛ ᱡᱟᱹᱛ ᱠᱚ ᱪᱮᱛᱟᱱ ᱨᱮ ᱮᱠᱴᱤᱭᱟᱹᱨᱤᱧ ᱮᱢᱟᱭᱟ, ᱟᱨ ᱩᱱᱤ ᱫᱚ ᱢᱮᱲᱦᱮᱫ ᱴᱷᱮᱸᱜᱟ ᱛᱮ ᱩᱱᱠᱩᱭ ᱪᱟᱞᱟᱣ ᱠᱚᱣᱟ, ᱠᱩᱝᱠᱟᱹᱞ ᱵᱟᱡᱟᱱ ᱠᱚ ᱨᱟᱹᱯᱩᱫ ᱠᱷᱟᱭᱟ ᱠᱩᱪᱨᱟᱹᱜ ᱞᱮᱠᱟ, ᱪᱮᱫ ᱞᱮᱠᱟ ᱤᱧ ᱦᱚᱸ ᱟᱹᱯᱩᱧ ᱴᱷᱮᱱ ᱠᱷᱚᱱᱤᱧ ᱧᱟᱢ ᱠᱟᱣᱟᱱ᱾ ᱟᱨ ᱵᱷᱩᱨᱠᱟᱹ ᱤᱯᱤᱞᱤᱧ ᱮᱢᱟᱭᱟ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣ ᱫᱚ ᱢᱟᱱᱰᱮᱨ ᱨᱮᱱ ᱠᱚ ᱪᱮᱫ ᱮ ᱢᱮᱛᱟ᱾